ᱵᱤᱡᱽᱱᱮᱥ ᱨᱮ ᱢᱤᱫᱴᱟᱝ ᱠᱟᱛᱷᱟᱧ ᱢᱮᱱᱟ, ᱵᱤᱡᱽᱱᱮᱥ ᱮᱢᱚᱱ ᱢᱤᱫᱴᱟᱝ ᱯᱷᱤᱞᱰ ᱠᱟᱱᱟ, ᱤᱱᱥᱤᱠᱤᱭᱳᱨ ᱯᱷᱤᱞᱰ ᱠᱟᱱᱟ, ᱟᱯ ᱮᱱᱰ ᱰᱟᱣᱩᱱ ᱫᱚᱢᱮ ᱢᱮᱱᱟᱜᱼᱟ ᱵᱤᱡᱽᱱᱮᱥ ᱨᱮ᱾ ᱛᱮᱦᱮᱧ ᱡᱩᱫᱤ ᱟᱢ 1000 ᱴᱟᱠᱟᱢ ᱠᱟᱢᱟᱣ ᱠᱷᱟᱱ, ᱜᱟᱯᱟ 10 ᱴᱟᱠᱟᱢ ᱠᱟᱢᱟᱣᱟ᱾ ᱛᱚ ᱚᱱᱟ 10 ᱴᱟᱠᱟ ᱠᱟᱢᱟᱣ ᱨᱮᱭᱟᱜ ᱥᱟᱢᱴᱟᱣ ᱦᱚᱸ ᱟᱵᱚ ᱫᱚᱦᱚ ᱦᱩᱭᱩᱜ ᱛᱟᱵᱚᱱᱟ, ᱴᱷᱤᱠ ᱟᱪᱷᱮ᱾ ᱛᱟᱨᱯᱚᱨ ᱵᱮᱥᱤᱨ ᱵᱷᱟᱜᱽ ᱜᱮ ᱡᱟᱦᱟᱸᱭ ᱵᱚᱱ ᱦᱤᱡᱩᱜ ᱠᱟᱱᱟ, ᱵᱤᱡᱽᱱᱮᱥᱢᱮᱱ, ᱥᱟᱨᱵᱷᱤᱥ ᱦᱳᱞᱰᱟᱨ, ᱡᱟᱦᱟᱸᱭ ᱢᱟᱱᱤ ᱵᱮᱠᱜᱨᱟᱣᱩᱱᱰ ᱥᱴᱨᱚᱝ ᱜᱮᱛᱟ ᱠᱚᱣᱟ, ᱴᱷᱤᱠ ᱟᱪᱷᱮ, ᱩᱱᱠᱩ ᱯᱚᱠᱠᱷᱮ ᱫᱚ ᱴᱷᱤᱠ ᱜᱮᱭᱟ᱾ ᱵᱟᱴ ᱟᱵᱚᱨᱮᱱ ᱡᱟᱦᱟᱸᱭ ᱵᱮᱵᱽᱥᱟᱫᱟᱨ ᱢᱮᱱᱟᱜ ᱠᱚᱣᱟ, ᱩᱱᱠᱩ ᱵᱮᱥᱤᱨ ᱵᱷᱟᱜᱽ ᱜᱮ ᱫᱷᱚᱨᱚ ᱢᱟᱱᱛᱷᱞᱤ ᱤᱱᱠᱟᱢ ᱠᱚᱢ ᱜᱮᱛᱟ ᱠᱚᱣᱟ, ᱦᱮᱸ, ᱯᱷᱮᱢᱮᱞᱤ ᱠᱚ ᱥᱟᱨᱵᱷᱟᱭᱤᱵᱷ ᱫᱟ ᱢᱟᱴᱷ ᱠᱟᱹᱢᱤ ᱠᱟᱛᱮ, ᱮᱱᱛᱮ ᱨᱮᱦᱚᱸ ᱵᱤᱡᱽᱱᱮᱥ ᱵᱚᱱ ᱦᱩᱫᱤᱥ ᱫᱟ, ᱛᱚ ᱚᱱᱟ ᱠᱷᱮᱛᱨᱮ ᱫᱚ ᱛᱷᱚᱲᱟ ᱵᱚᱱ ᱰᱟᱣᱩᱱᱚᱜ ᱠᱟᱱᱟ᱾ ᱡᱩᱫᱤ ᱥᱟᱯᱳᱨᱴ ᱵᱟ ᱜᱚᱵᱷᱚᱨᱱᱢᱮᱱᱴ ᱛᱚᱨᱚᱯ ᱠᱷᱚᱱ ᱡᱩᱫᱤ ᱧᱟᱢᱚᱜ ᱠᱷᱟᱱ ᱚᱱᱠᱟᱱ ᱥᱠᱤᱢ, ᱛᱚ ᱚᱵᱚᱥᱥᱳᱭ ᱵᱚᱱ ᱫᱟᱲᱮᱭᱟᱜᱼᱟ᱾ ᱱᱤᱛ ᱟᱹᱰᱤ ᱵᱚᱱ ᱪᱷᱩᱴᱟᱹᱣ᱾ ᱱᱚᱣᱟ ᱱᱮᱥ ᱥᱮᱨᱢᱟ ᱞᱩᱜᱩᱵᱩᱨᱩ ᱞᱮ ᱥᱮᱴᱮᱨ ᱠᱟᱱᱟ᱾ ᱟᱹᱰᱤ ᱢᱚᱡᱽ ᱦᱚᱞᱟ ᱠᱷᱚᱱ ᱫᱚᱠᱟᱱ ᱞᱮ ᱞᱟᱜᱟᱣ ᱠᱟᱫᱟ᱾ ᱢᱮᱱᱞᱤ ᱟᱞᱮᱭᱟᱜ ᱫᱚ ᱠᱟᱱᱟ ᱴᱤ ᱥᱟᱨᱴ ᱠᱟᱞᱮᱠᱥᱚᱱ, ᱢᱟᱱᱮ ᱴᱤ ᱥᱟᱨᱴ ᱯᱨᱤᱱᱴᱤᱝ ᱦᱟᱣᱩᱥ ᱠᱟᱱ ᱛᱟᱞᱮᱭᱟ᱾ ᱵᱟᱨ ᱡᱟᱭᱜᱟ ᱨᱮ ᱢᱮᱱᱟᱜᱼᱟ ᱴᱤ ᱥᱟᱨᱴ ᱯᱨᱤᱱᱴᱤᱝ ᱦᱟᱣᱩᱥ, ᱟᱵᱚ ᱠᱳᱞᱠᱟᱛᱟ ᱨᱮ ᱢᱮᱱᱟᱜᱼᱟ ᱮᱱᱰ ᱵᱚᱨᱫᱷᱚᱢᱟᱱ ᱨᱮ᱾ ᱚᱸᱰᱮ ᱠᱷᱚᱱ ᱥᱟᱱᱟᱢ ᱥᱟᱱᱛᱟᱲ ᱠᱚ ᱟᱵᱚ ᱡᱟᱦᱟᱸ ᱯᱨᱤᱱᱴ, ᱚᱱᱟ ᱠᱚᱞᱮ ᱥᱟᱯᱞᱟᱭ ᱵᱟᱲᱟᱭ ᱜᱮᱭᱟ᱾ ᱟᱹᱰᱤ ᱨᱚᱠᱚᱢ ᱯᱨᱤᱱᱴ ᱢᱮᱱᱟᱜᱼᱟ, ᱡᱷᱚᱛᱚ ᱨᱚᱠᱚᱢ ᱥᱟᱱᱛᱟᱲ ᱯᱨᱤᱱᱴ ᱵᱚᱱ ᱥᱟᱯᱞᱟᱭ ᱵᱟᱲᱟᱭ ᱜᱮᱭᱟ᱾ ᱱᱚᱛᱮ ᱵᱚᱱ ᱛᱷᱚᱲᱟ ᱵᱚᱱ ᱧᱮᱞᱟ, ᱜᱮᱧᱡᱤ ᱨᱮᱭᱟᱜ ᱠᱳᱣᱟᱞᱤᱴᱤ ᱦᱚᱸ ᱟᱹᱰᱤ ᱢᱚᱡᱽ ᱜᱮᱭᱟ, ᱴᱷᱤᱠ ᱟᱪᱷᱮ᱾ ᱚᱱᱟ ᱪᱮᱛᱟᱱ ᱨᱮ ᱟᱵᱚᱣᱟᱜ ᱯᱨᱤᱱᱴ, ᱡᱮᱢᱚᱱ ᱟᱵᱚᱣᱟᱜ ᱵᱤᱨᱥᱟ ᱢᱩᱱᱰᱟ ᱪᱮᱛᱟᱱ ᱨᱮ ᱢᱮᱱᱟᱜᱼᱟ ᱱᱚᱣᱟ ᱩᱞᱜᱩᱞᱟᱱ, ᱦᱮᱸ, ᱱᱚᱣᱟ ᱟᱵᱚᱣᱟᱜ ᱞᱮᱰᱤᱥ ᱠᱚᱥᱴᱤᱭᱩᱢ ᱠᱟᱱᱟ, ᱟᱵᱚᱣᱟᱜ ᱫᱤᱥᱚᱢ ᱟᱵᱚᱣᱟᱜ ᱨᱟᱡᱽ, ᱱᱚᱣᱟᱴᱟᱜ ᱠᱟᱱᱟ᱾ ᱟᱞᱮᱭᱟᱜ ᱱᱤᱡᱚᱥᱥᱚ ᱠᱟᱞᱤ ᱯᱨᱤᱱᱴ ᱠᱟᱱᱟ, ᱱᱚᱣᱟ ᱡᱟᱦᱟᱸ ᱛᱤᱱᱟᱹᱜ ᱜᱚᱦᱚᱨ ᱵᱟᱝ ᱤᱭᱟᱹᱜᱼᱟ, ᱜᱮᱧᱡᱤ ᱚᱨᱮᱡᱚᱜᱼᱟ, ᱱᱚᱣᱟ ᱫᱚ ᱵᱟᱝ ᱪᱤᱠᱟᱹᱜᱼᱟ᱾ ᱟᱞᱮᱭᱟᱜ ᱠᱷᱩᱫ ᱠᱟ ᱯᱨᱚᱰᱟᱠᱥᱚᱱ ᱠᱟᱱ ᱛᱟᱞᱮᱭᱟ, ᱦᱮᱸ ᱥᱮ᱾ ᱚᱱᱟ ᱪᱮᱛᱟᱱ ᱨᱮ ᱛᱷᱚᱲᱟ ᱢᱮᱱᱟᱜᱼᱟ ᱠᱟᱹᱴᱤᱡ ᱜᱤᱫᱽᱨᱟᱹ ᱠᱚᱣᱟᱜ ᱥᱤᱫᱩ ᱠᱟᱹᱱᱦᱩ ᱪᱤᱛᱟᱹᱨ ᱨᱮ, ᱦᱮᱸ᱾ ᱟᱨ ᱟᱞᱮ ᱦᱳᱞᱥᱮᱞ ᱯᱨᱟᱭᱤᱥ ᱠᱟᱱ ᱛᱟᱞᱮᱭᱟ, ᱞᱟᱹᱴᱩ ᱠᱚᱣᱟᱜ ᱢᱮᱱᱟᱜᱼᱟ ᱱᱚᱣᱟ ᱯᱷᱩᱞ ᱦᱟᱛᱟ, ᱡᱮᱦᱮᱛᱩ ᱨᱟᱵᱟᱝ ᱠᱟᱱᱟ, ᱯᱷᱩᱞ ᱥᱞᱤᱵᱷ ᱠᱟᱱᱟ ᱱᱚᱣᱟ᱾ ᱟᱨ ᱱᱚᱣᱟ ᱠᱟᱞᱮᱠᱥᱚᱱ ᱠᱚ ᱛᱷᱚᱲᱟ ᱧᱮᱞ ᱵᱤᱱ, ᱢᱚᱡᱽ ᱢᱚᱡᱽ ᱠᱟᱞᱮᱠᱥᱚᱱ ᱛᱟᱞᱮ, ᱮᱢ ᱦᱳᱞᱥᱮᱞ ᱞᱮ ᱮᱢᱚᱜ ᱜᱮᱭᱟ ᱡᱷᱚᱛᱚ᱾ ᱞᱟᱹᱴᱩ ᱠᱷᱚᱱ ᱞᱟᱹᱴᱩ ᱯᱨᱤᱱᱴᱤᱝ ᱦᱟᱣᱩᱥ ᱟᱨ ᱠᱤᱪᱨᱤᱡ ᱫᱚᱠᱟᱱ ᱠᱚ ᱟᱞᱮ ᱴᱷᱮᱱ ᱠᱷᱚᱱ ᱠᱚ ᱚᱰᱟᱨ ᱜᱮᱭᱟ, ᱦᱮᱸ᱾ ᱟᱪᱪᱷᱟ, ᱡᱟᱦᱟᱸ ᱜᱚᱱᱚᱝ ᱠᱚ ᱛᱤᱱᱟᱹᱜ ᱠᱟᱛᱮ ᱢᱮᱱᱟᱜᱼᱟ? ᱜᱚᱱᱚᱝ ᱫᱚ ᱱᱤᱛ ᱫᱚ ᱳᱯᱮᱱ ᱢᱟᱨᱠᱮᱴ ᱨᱮ ᱟᱹᱠᱷᱨᱤᱧ ᱦᱤᱡᱩᱜ ᱠᱟᱱᱟ ᱛᱚ, 200 ᱴᱟᱠᱟ, ᱠᱟᱹᱴᱤᱡ ᱠᱚᱣᱟᱜ ᱫᱚ 150 ᱴᱟᱠᱟ᱾ ᱱᱚᱣᱟ ᱡᱚᱠᱷᱚᱱ ᱦᱳᱞᱥᱮᱞ ᱨᱮᱴ ᱪᱟᱞᱟᱜᱼᱟ, ᱩᱱ ᱫᱚ ᱰᱤᱯᱷᱟᱨᱮᱱᱴᱚᱜᱼᱟ ᱫᱟᱢ᱾ ᱡᱟᱦᱟᱸ ᱵᱮᱵᱽᱥᱟᱫᱟᱨ ᱞᱟᱹᱜᱤᱫ, ᱵᱮᱵᱽᱥᱟᱭᱟ ᱡᱟᱦᱟᱸᱭ, ᱦᱮᱸ, ᱩᱱᱠᱩ ᱵᱮᱵᱽᱥᱟᱫᱟᱨ ᱞᱟᱹᱜᱤᱫ ᱜᱮ᱾ ᱛᱟᱦᱚᱞᱮ ᱩᱱᱠᱩ ᱪᱤᱠᱟᱹ ᱵᱷᱟᱵᱛᱮ ᱟᱯᱮ ᱥᱟᱶ ᱠᱚ ᱡᱳᱜᱟᱡᱳᱜᱟ? ᱟᱞᱮᱭᱟᱜ ᱢᱮᱱᱟᱜᱼᱟ www.alehatiya.com, ᱚᱱᱟ ᱜᱮᱧᱡᱤ ᱨᱮᱭᱟᱜ ᱥᱚᱯᱤᱝ ᱥᱮᱱᱴᱟᱨ ᱠᱟᱱᱟ, ᱚᱸᱰᱮ ᱟᱞᱮᱭᱟᱜ ᱱᱟᱢᱵᱟᱨ ᱢᱮᱱᱟᱜᱼᱟ, ᱚᱸᱰᱮ ᱠᱷᱚᱱ ᱯᱮ ᱯᱷᱳᱱ ᱫᱟᱲᱮᱭᱟᱜᱼᱟ᱾ ᱡᱮᱭᱥᱮ 1.5-2 ᱥᱟᱞ ᱫᱷᱚᱨᱮ ᱟᱹᱰᱤ ᱡᱟᱭᱜᱟ ᱞᱮ ᱵᱷᱮᱡᱟᱭᱮᱫᱟ, ᱩᱲᱤᱥᱥᱟ ᱵᱷᱮᱡᱟ ᱦᱩᱭᱩᱜ ᱠᱟᱱᱟ, ᱱᱚᱛᱮ ᱡᱷᱟᱲᱠᱷᱚᱸᱰ ᱥᱮᱫ ᱵᱷᱮᱡᱟ ᱦᱩᱭᱩᱜ ᱠᱟᱱᱟ᱾ ᱛᱚ ᱱᱚᱣᱟ ᱠᱟᱞᱮᱠᱥᱚᱱ ᱠᱚ ᱛᱷᱚᱲᱟ ᱧᱮᱞ ᱵᱤᱱ, ᱦᱮᱸ᱾ ᱟᱨ ᱛᱮᱦᱮᱧ ᱦᱚᱸ ᱱᱚᱰᱮ ᱯᱮ ᱦᱮᱡ ᱟᱠᱟᱱ, ᱪᱤᱠᱟ ᱟᱹᱠᱷᱨᱤᱧᱚᱜ ᱠᱟᱱᱟ? ᱟᱹᱰᱤ ᱢᱚᱡᱽ, ᱥᱮᱛᱟᱜ ᱠᱷᱚᱱ ᱟᱹᱰᱤ ᱢᱚᱡᱽ ᱨᱮᱥᱯᱚᱱᱥ ᱢᱮᱱᱟᱜᱼᱟ᱾ ᱠᱟᱹᱴᱤᱡ ᱜᱤᱫᱽᱨᱟᱹ ᱞᱟᱹᱜᱤᱫ ᱵᱟᱨᱭᱟ ᱟᱹᱠᱷᱨᱤᱧ ᱮᱱᱟ, ᱴᱷᱤᱠ ᱟᱪᱷᱮ᱾ ᱦᱮᱸ᱾ ᱟᱨ ᱫᱚᱠᱟᱱᱫᱟᱨ ᱥᱟᱶ ᱦᱚᱸ ᱟᱹᱰᱤ ᱠᱚᱱᱴᱟᱠᱴ ᱦᱩᱭᱩᱜ ᱠᱟᱱᱟ᱾ ᱦᱮᱸ᱾ ᱟᱪᱪᱷᱟ, ᱟᱨ ᱢᱤᱫᱴᱟᱝ ᱩᱫᱩᱜ ᱟᱯᱮ ᱠᱟᱱᱟ, ᱜᱩᱨᱩ ᱜᱚᱢᱠᱮ ᱪᱮᱛᱟᱱ ᱨᱮ᱾ ᱚᱠᱟᱴᱟᱜ ᱠᱷᱚᱱᱟᱜ, ᱚᱠᱟᱴᱟᱜ? ᱱᱚᱣᱟᱴᱟᱜ ᱢᱮᱱᱟᱜᱼᱟ ᱥᱮ? ᱦᱮᱸ᱾ ᱱᱚᱣᱟ ᱜᱩᱨᱩ ᱜᱚᱢᱠᱮ ᱪᱮᱛᱟᱱ ᱨᱮ ᱱᱚᱣᱟᱴᱟᱜ ᱠᱟᱱᱟ᱾ ᱠᱚᱨᱟᱢ ᱨᱮ ᱞᱳᱜᱳ ᱛᱟᱦᱮᱱᱟ, ᱟᱹᱰᱤ ᱢᱟᱨᱟᱝ ᱞᱳᱜᱳ᱾ ᱱᱚᱣᱟᱴᱟᱜ ᱠᱟᱱᱟ᱾ ᱟᱨ ᱱᱚᱣᱟ ᱨᱮᱭᱟᱜ ᱜᱮ ᱠᱟᱞᱮᱠᱥᱚᱱ ᱟᱹᱰᱤ ᱰᱷᱮᱨ ᱢᱮᱱᱟᱜᱼᱟ, ᱱᱚᱛᱮ ᱦᱤᱡᱩᱜ ᱵᱤᱱ᱾ ᱱᱚᱰᱮ ᱢᱚᱛᱞᱚᱵ ᱵᱷᱮᱨᱟᱭᱴᱤ ᱚᱯᱷ ᱠᱟᱞᱮᱠᱥᱚᱱ ᱢᱮᱱᱟᱜᱼᱟ, ᱦᱮᱸ ᱥᱮ? ᱟᱵᱟᱨ ᱮᱵᱟᱨ ᱡᱟᱦᱟᱸᱭ ᱡᱟᱦᱟᱸᱭ ᱵᱮᱵᱽᱥᱟᱫᱟᱨ ᱡᱟᱦᱟᱸ ᱮᱨᱤᱭᱟ ᱨᱮ ᱡᱟᱦᱟᱸ ᱞᱮᱠᱟᱱ ᱪᱟᱞᱟᱜᱼᱟ ᱯᱨᱤᱱᱴ, ᱚᱱᱠᱟ ᱡᱩᱫᱤ ᱠᱚ ᱯᱨᱤᱱᱴ ᱠᱚ ᱢᱮᱱ ᱢᱟ, ᱟᱞᱮ ᱞᱮ ᱯᱨᱤᱱᱴ ᱟᱠᱚ ᱛᱟᱵᱚ, ᱮᱠᱫᱚᱢ ᱠᱳᱱᱳ ᱯᱨᱚᱵᱞᱮᱢ ᱜᱮ ᱵᱟᱝ ᱦᱩᱭᱩᱜᱼᱟ᱾ ᱡᱮᱢᱚᱱ ᱱᱚᱣᱟᱴᱟᱜ ᱫᱚ ᱵᱮᱝᱜᱚᱞ ᱥᱮᱫ ᱪᱟᱞᱟᱜᱼᱟ᱾ ᱱᱚᱛᱮ ᱤᱧᱟᱝ ᱯᱟᱹᱨᱤᱥ ᱤᱧᱟᱝ ᱜᱚᱨᱚᱵᱽ, ᱫᱮᱭᱟ ᱱᱟᱠᱷᱟ ᱩᱰᱩᱠ ᱢᱮ, ᱪᱤᱠᱤᱛᱮ ᱚᱞ ᱢᱮᱱᱟᱜᱼᱟ, ᱤᱧᱟᱝ ᱯᱟᱹᱨᱤᱥ ᱤᱧᱟᱝ ᱜᱚᱨᱚᱵᱽ ᱠᱟᱱᱟ, ᱴᱷᱤᱠ ᱟᱪᱷᱮ᱾ ᱥᱤᱫᱩ ᱠᱟᱹᱱᱦᱩ ᱪᱤᱛᱟᱹᱨ, ᱨᱚᱜᱷᱩᱱᱟᱛᱷ ᱥᱮᱨᱟᱜ ᱪᱤᱛᱟᱹᱨ ᱧᱮᱞ ᱢᱮ ᱥᱮ, ᱡᱮᱢᱚᱱ ᱱᱚᱣᱟ ᱠᱟᱱᱟ, ᱯᱨᱤᱱᱴ ᱢᱮᱱᱟᱜᱼᱟ, ᱱᱚᱣᱟ ᱡᱷᱟᱲᱠᱷᱚᱸᱰ ᱥᱮᱫ ᱫᱚᱢᱮ ᱪᱟᱞᱟᱜᱼᱟ᱾ ᱥᱳᱱᱟ ᱫᱤᱥᱚᱢ ᱡᱷᱟᱲᱠᱷᱚᱸᱰ, ᱴᱷᱤᱠ ᱟᱪᱷᱮ᱾ ᱱᱚᱣᱟᱴᱟᱜ, ᱱᱚᱣᱟ ᱨᱮᱭᱟᱜ ᱰᱤᱯᱷᱟᱨᱮᱱᱴ ᱰᱤᱯᱷᱟᱨᱮᱱᱴ ᱠᱟᱞᱟᱨ ᱦᱤᱡᱩᱜᱼᱟ ᱟᱨᱚ, ᱦᱮᱸ᱾ ᱱᱚᱣᱟᱴᱟᱜ ᱠᱟᱱᱟ᱾ ᱟᱨ ᱦᱮᱸ, ᱱᱚᱜᱼᱚᱭ ᱱᱚᱣᱟ ᱪᱮᱛᱟᱱ ᱨᱮ ᱟᱹᱰᱤᱜᱟᱱ ᱵᱷᱮᱨᱟᱭᱴᱤ ᱚᱯᱷ ᱠᱟᱞᱟᱨ ᱢᱮᱱᱟᱜᱼᱟ, ᱪᱮᱫ ᱞᱮᱠᱟᱱᱟᱜ ᱵᱚᱱ ᱠᱷᱚᱡᱚᱜᱼᱟ ᱚᱱᱠᱟᱱᱟᱜ ᱜᱮᱵᱚᱱ ᱧᱟᱢᱟ᱾ ᱟᱨ ᱟᱵᱚᱣᱟᱜ ᱯᱟᱹᱨᱤᱥ ᱪᱮᱛᱟᱱ ᱨᱮ, ᱦᱮᱸ, ᱢᱤᱫᱴᱟᱝ ᱡᱟᱦᱟᱸ ᱩᱫᱩᱜ ᱤᱧ ᱦᱤᱲᱤᱧ ᱠᱟᱫᱟ, ᱱᱚᱣᱟ ᱫᱚᱢᱮ ᱟᱹᱠᱷᱨᱤᱧᱚᱜ ᱠᱟᱱ ᱛᱟᱦᱮᱸᱫ, ᱢᱤᱫᱴᱟᱝ ᱥᱮᱢᱯᱮᱞ ᱤᱧ ᱩᱫᱩᱜ ᱮᱫᱟ, ᱦᱮᱸ ᱥᱮ᱾ ᱱᱚᱣᱟ ᱫᱚ ᱡᱮᱢᱚᱱ ᱠᱟᱱᱟ ᱟᱵᱚᱣᱟᱜ ᱯᱟᱹᱨᱤᱥ ᱪᱮᱛᱟᱱ ᱨᱮ, ᱵᱟᱥᱠᱮ ᱵᱨᱟᱫᱟᱨᱥ, ᱢᱩᱨᱢᱩ ᱵᱨᱟᱫᱟᱨᱥ ᱡᱟᱦᱟᱸᱭ ᱢᱮᱱᱟᱜ ᱠᱚᱣᱟ, ᱥᱤᱨᱯ ᱱᱚᱣᱟ ᱫᱚ ᱵᱟᱥᱠᱮ ᱵᱨᱟᱫᱟᱨᱥ ᱥᱮ ᱢᱩᱨᱢᱩ ᱵᱨᱟᱫᱟᱨᱥ ᱚᱱᱟ ᱫᱚ ᱵᱟᱝ ᱠᱟᱱᱟ᱾ ᱱᱚᱣᱟ ᱨᱮ ᱮᱠᱪᱩᱭᱮᱞᱤ ᱯᱟᱹᱨᱤᱥ ᱨᱮᱭᱟᱜ ᱡᱟᱦᱟᱸ ᱞᱳᱜᱳ ᱠᱟᱱ ᱛᱟᱵᱚᱱᱟ, ᱵᱟᱥᱠᱮ ᱠᱚᱣᱟᱜ ᱫᱚ ᱱᱟᱦᱮᱞ ᱠᱟᱱᱟ, ᱦᱮᱸ, ᱱᱚᱣᱟᱴᱟᱜ ᱱᱚᱣᱟ ᱞᱳᱜᱳ ᱢᱮᱱᱟᱜᱼᱟ᱾ ᱟᱪᱪᱷᱟ, ᱟᱨᱦᱚᱸ ᱦᱚᱸ ᱱᱤᱝᱠᱟᱹ ᱠᱩᱠᱞᱤ ᱦᱤᱡᱩᱜ ᱠᱟᱱᱟ ᱡᱮ ᱡᱟᱦᱟᱸᱭ ᱡᱩᱫᱤ ᱚᱱᱠᱟ ᱢᱟᱱᱮ ᱢᱤᱰᱤᱭᱟ ᱨᱮᱠᱚ ᱠᱟᱹᱢᱤ ᱠᱟᱱᱟ, ᱩᱱᱠᱩᱣᱟᱜ ᱞᱳᱜᱳ ᱡᱩᱫᱤ ᱡᱟᱢᱟ ᱨᱮᱠᱚ ᱯᱨᱤᱱᱴᱟ, ᱟᱯᱮ ᱠᱷᱚᱱᱟᱜ ᱢᱟᱱᱮ ᱡᱳᱜᱟᱡᱳᱜᱽ ᱦᱮᱸ, ᱮᱠᱫᱚᱢ, ᱮᱠᱫᱚᱢ, ᱮᱠᱫᱚᱢ᱾ ᱟᱹᱰᱤ ᱜᱟᱱ ᱞᱮ ᱠᱚᱨᱟᱣ ᱟᱠᱟᱫ ᱛᱟᱠᱚᱣᱟ᱾ ᱟᱹᱰᱤ ᱪᱮᱫᱠᱟ ᱠᱷᱚᱨᱪᱟᱜᱼᱟ? ᱢᱟᱱᱮ ᱢᱤᱫᱴᱤᱡ ᱢᱟᱱᱮ ᱠᱷᱚᱨᱪᱟ ᱫᱚ ᱯᱨᱤᱱᱴ ᱨᱮᱭᱟᱜ ᱢᱟᱱᱮ ᱪᱮᱫ ᱞᱮᱠᱟᱱ ᱰᱤᱡᱟᱭᱤᱱ ᱢᱮᱱᱟᱜᱼᱟ ᱚᱱᱟ ᱪᱮᱛᱟᱱ ᱨᱮ, ᱠᱷᱩᱵ ᱮᱠᱴᱟ ᱫᱚ ᱵᱮᱥᱤ ᱫᱚ ᱵᱟᱝ᱾ ᱟᱞᱮ ᱡᱮᱢᱚᱱ ᱱᱚᱨᱢᱟᱞ ᱞᱮ ᱢᱮᱛᱟ ᱵᱮᱱ ᱠᱟᱱᱟ, ᱱᱚᱜᱼᱚᱭ ᱟᱵᱚᱣᱟᱜ ᱫᱤᱥᱚᱢ ᱟᱵᱚᱣᱟᱜ ᱨᱟᱡᱽ, ᱱᱚᱣᱟ ᱯᱨᱤᱱᱴ ᱛᱮ ᱠᱷᱚᱨᱪᱟᱜ ᱠᱟᱱᱟ 30 ᱴᱟᱠᱟ, ᱥᱩᱫᱷᱩ 30 ᱴᱟᱠᱟ᱾ ᱜᱮᱧᱡᱤ ᱡᱩᱫᱤ ᱟᱠᱚ ᱴᱤ ᱥᱟᱨᱴ ᱫᱚᱠᱟᱱᱫᱟᱨ ᱠᱚ ᱮᱢᱚᱜ ᱢᱟ, ᱮᱢᱟ ᱠᱚᱣᱟᱞᱮ᱾ ᱟᱞᱮ ᱯᱨᱤᱱᱴᱤᱝ ᱠᱷᱚᱨᱪᱟ ᱠᱟᱱᱟ ᱱᱚᱣᱟ 20 ᱴᱟᱠᱟ ᱦᱩᱭᱩᱜᱼᱟ, ᱢᱤᱫ ᱠᱟᱞᱟᱨ ᱠᱷᱟᱱ 20 ᱴᱟᱠᱟ, 15 ᱴᱟᱠᱟ ᱫᱚ ᱦᱩᱭᱩᱜᱼᱟ ᱯᱨᱤᱱᱴᱤᱝ ᱠᱷᱚᱨᱪᱟ᱾ ᱴᱷᱤᱠ ᱟᱪᱷᱮ, ᱮᱱᱛᱮ ᱨᱮᱦᱚᱸ ᱱᱚᱜᱼᱚ ᱱᱤᱭᱟᱹ ᱵᱷᱤᱰᱤᱭᱳ ᱰᱤᱥᱠᱨᱤᱯᱥᱚᱱ ᱨᱮ ᱱᱩᱠᱩᱣᱟᱜ ᱱᱟᱢᱵᱟᱨ ᱛᱟᱦᱮᱱᱟ, ᱡᱟᱦᱟᱸᱭ ᱡᱩᱫᱤ ᱯᱮ ᱟᱯᱮ ᱯᱮ ᱠᱚᱱᱴᱟᱠᱴᱟ, ᱵᱮᱵᱽᱥᱟ ᱯᱮ ᱫᱟᱲᱮᱭᱟᱜᱼᱟ᱾ ᱦᱮᱸ᱾ ᱟᱨ ᱟᱯᱮ ᱱᱤᱡᱮᱨᱟᱜ ᱡᱟᱢᱟ ᱨᱮ ᱦᱚᱸᱜᱼᱚ ᱱᱤᱝᱠᱟᱹ ᱯᱨᱤᱱᱴ ᱯᱮ ᱮᱢ ᱫᱟᱲᱮᱭᱟᱜᱼᱟ, ᱟᱹᱰᱤ ᱥᱩᱱᱫᱚᱨ ᱥᱩᱱᱫᱚᱨ᱾ ᱟᱨ ᱟᱯᱮ ᱡᱟᱦᱟᱸ ᱯᱮ ᱚᱞ ᱯᱮ ᱪᱮᱫ, ᱚᱱᱟ ᱜᱮ ᱚᱞ ᱟᱠᱚ ᱱᱩᱠᱩ᱾ ᱦᱮᱸ, ᱱᱚᱣᱟ ᱡᱮᱢᱚᱱ ᱠᱟᱱᱟ ᱥᱚᱨᱮᱱ ᱵᱨᱟᱫᱟᱨᱥ, ᱥᱚᱨᱮᱱ ᱨᱮᱭᱟᱜ ᱱᱚᱝᱠᱟ ᱢᱤᱫᱴᱟᱝ ᱞᱳᱜᱳ ᱢᱮᱱᱟᱜᱼᱟ, ᱦᱮᱸ, ᱚᱱᱟ ᱦᱤᱥᱟᱹᱵ ᱛᱮ ᱱᱚᱣᱟ ᱪᱷᱟᱯᱟ ᱦᱩᱭ ᱠᱟᱱᱟ᱾ ᱟᱨ ᱢᱮᱱᱞᱤ ᱱᱚᱣᱟ ᱫᱚ ᱳᱯᱮᱱ ᱢᱟᱨᱠᱮᱴ ᱞᱮ ᱠᱷᱩᱞᱟᱹᱣ ᱠᱟᱫᱟ ᱛᱚ, ᱫᱟᱢ ᱛᱷᱚᱲᱟ ᱤᱭᱟᱹ ᱜᱮᱭᱟ᱾ ᱵᱟᱴ ᱟᱞᱮᱭᱟᱜ ᱦᱳᱞᱥᱮᱞ ᱡᱟᱦᱟᱸ ᱨᱮᱴ ᱠᱟᱱᱟ, ᱚᱱᱟ ᱫᱚ ᱟᱹᱰᱤ ᱰᱤᱯᱷᱟᱨᱮᱱᱴ ᱜᱮᱭᱟ᱾ ᱚᱱᱟ ᱫᱚ ᱯᱷᱳᱱ ᱛᱮ ᱡᱟᱦᱟᱸᱭ ᱠᱚ ᱠᱚᱱᱴᱟᱠᱴ ᱠᱷᱟᱱ ᱜᱟᱞᱢᱟᱨᱟᱜ ᱟᱵᱚᱱ᱾ ᱟᱪᱪᱷᱟ, ᱟᱨ ᱡᱟᱦᱟᱸ ᱞᱮᱠᱟ ᱡᱟᱦᱟᱸ ᱚᱱᱞᱟᱭᱤᱱ ᱡᱟᱦᱟᱸᱭ ᱠᱚ ᱢᱮᱱᱟ, ᱡᱩᱫᱤ ᱚᱱᱞᱟᱭᱤᱱ ᱛᱮ ᱜᱮᱧᱡᱤ ᱠᱚ ᱦᱟᱛᱟᱣᱟ, ᱜᱟᱱᱚᱜᱼᱟ ᱥᱮ ᱵᱟᱝ? ᱦᱮᱸ, ᱚᱱᱞᱟᱭᱤᱱ ᱛᱮᱜᱮ, ᱚᱱᱞᱟᱭᱤᱱ ᱢᱮᱱᱟᱜᱼᱟ, ᱚᱞ ᱳᱵᱷᱟᱨ ᱤᱱᱰᱤᱭᱟ ᱥᱟᱨᱵᱷᱤᱥᱮᱥ ᱢᱮᱱᱟᱜᱼᱟ᱾ ᱦᱮᱸ, ᱵᱟᱝᱞᱟᱫᱮᱥ ᱦᱚᱸ ᱵᱷᱮᱡᱟ ᱦᱩᱭᱩᱜ ᱠᱟᱱᱟ ᱢᱤᱫ ᱵᱟᱨ ᱪᱷᱚᱴ᱾ ᱱᱚᱣᱟ ᱠᱟᱱᱟ᱾ ᱟᱨ ᱟᱢᱟᱜ ᱧᱩᱛᱩᱢ? ᱟᱹᱞᱤᱧ ᱫᱚ ᱟᱵᱤᱨ ᱵᱟᱫᱚᱞᱤ ᱠᱟᱱᱟᱞᱤᱧ, ᱵᱚᱨᱫᱷᱚᱢᱟᱱ ᱠᱷᱚᱱ, ᱟᱨ ᱠᱳᱞᱠᱟᱛᱟ ᱨᱮᱦᱚᱸ ᱟᱞᱮᱭᱟᱜ ᱯᱨᱤᱱᱴᱤᱝ ᱦᱟᱣᱩᱥ ᱢᱮᱱᱟᱜᱼᱟ, ᱱᱟᱜᱽᱛᱚᱞᱟ ᱮᱨᱤᱭᱟ, ᱠᱳᱞᱠᱟᱛᱟ᱾ ᱟᱨ ᱱᱤᱭᱟᱹ ᱪᱮᱱᱮᱞ ᱠᱷᱚᱱ ᱟᱹᱰᱤ ᱟᱹᱰᱤ ᱥᱟᱨᱦᱟᱣ ᱛᱟᱦᱮᱱ ᱠᱟᱱᱟ᱾ ᱦᱮᱸ, ᱟᱨ ᱟᱯᱮ ᱪᱮᱱᱮᱞ ᱛᱚᱨᱚᱯ ᱠᱷᱚᱱ ᱟᱹᱰᱤ ᱟᱹᱰᱤ ᱥᱟᱨᱦᱟᱣ ᱡᱮ ᱱᱚᱝᱠᱟᱱ ᱟᱵᱚᱨᱮᱱ ᱵᱮᱵᱽᱥᱟᱫᱟᱨ ᱥᱮ ᱵᱤᱡᱽᱱᱮᱥᱢᱮᱱ ᱠᱚᱵᱚᱱ ᱠᱚᱵᱷᱟᱨᱮᱫ ᱠᱚᱣᱟ᱾ ᱦᱮᱸ, ᱟᱹᱰᱤ ᱟᱹᱰᱤ thank you, ᱫᱚᱨᱠᱟᱨ ᱠᱟᱱᱟ᱾ I hope ᱱᱤᱛ ᱟᱵᱚ ᱴᱨᱟᱭᱵᱟᱞ ᱠᱚᱢᱤᱭᱩᱱᱤᱴᱤ ᱰᱮᱵᱷᱞᱚᱯ ᱞᱟᱹᱜᱤᱫ ᱢᱤᱫᱴᱟᱝ ᱵᱤᱡᱽᱱᱮᱥ ᱫᱚᱨᱠᱟᱨ ᱠᱟᱱᱟ᱾ ᱥᱟᱨᱵᱷᱤᱥ ᱦᱳᱞᱰᱟᱨ ᱢᱟ ᱟᱹᱰᱤ ᱜᱟᱱ ᱢᱮᱱᱟᱜᱼᱟ᱾ ᱦᱮᱸ, ᱥᱟᱨᱵᱷᱤᱥ ᱦᱳᱞᱰᱟᱨ ᱢᱤᱫᱴᱟᱝ ᱡᱚᱵ ᱥᱤᱠᱩᱨᱤᱴᱤ ᱴᱷᱤᱠ ᱜᱮᱭᱟ, ᱦᱮᱸ, ᱢᱤᱫᱴᱟᱝ ᱯᱷᱤᱠᱥ ᱥᱮᱞᱟᱨᱤ ᱠᱟᱱᱟ, ᱠᱤᱱᱛᱩ ᱵᱤᱡᱽᱱᱮᱥ ᱮᱢᱚᱱ ᱢᱤᱫᱴᱟᱝ ᱢᱟᱨᱠᱮᱴ ᱠᱟᱱᱟ ᱡᱟᱦᱟᱸ ᱠᱷᱚᱱ ᱟᱱᱞᱤᱢᱤᱴᱮᱰ ᱤᱱᱠᱟᱢ ᱜᱟᱱᱚᱜᱼᱟ, ᱮᱵᱚᱝ ᱟᱱᱞᱤᱢᱤᱴᱮᱰ ᱟᱵᱚ ᱴᱷᱮᱱ ᱤᱱᱠᱟᱢ ᱛᱟᱦᱮᱸ ᱞᱮᱱᱠᱷᱟᱱ ᱟᱵᱚᱣᱟᱜ ᱥᱳᱥᱟᱭᱴᱤ ᱰᱮᱵᱷᱞᱚᱯ ᱨᱮᱭᱟᱜ ᱵᱚᱱ ᱦᱩᱫᱤᱥ ᱫᱟᱲᱮᱭᱟᱜᱼᱟ ᱟᱹᱰᱤ ᱦᱚᱲ᱾ ᱟᱨ ᱜᱚᱢᱠᱮ, ᱱᱚᱣᱟ ᱛᱤᱱᱟᱹᱜ ᱫᱤᱱ ᱠᱷᱚᱱ ᱠᱚᱨᱟᱣ ᱠᱟᱱᱟ? ᱱᱚᱣᱟ ᱠᱳᱨᱳᱱᱟ ᱠᱟᱞ ᱠᱷᱚᱱ, 2021 ᱠᱷᱚᱱ ᱱᱤᱛ ᱫᱷᱟᱹᱵᱤᱡ ᱪᱟᱞᱟᱜ ᱠᱟᱱᱟ᱾ ᱪᱮᱫ ᱞᱮᱠᱟ, ᱢᱟᱱᱮ, ᱱᱟᱯᱟᱭ ᱜᱮ ᱟᱨᱠᱤ? ᱦᱮᱸ, ᱯᱩᱨᱟᱹ ᱱᱟᱯᱟᱭ ᱜᱮ᱾ ᱞᱟᱦᱟ ᱛᱮᱫᱚ ᱥᱩᱫᱷᱩ ᱥᱟᱢᱟᱨ ᱥᱤᱡᱤᱱ, ᱢᱟᱱᱮ ᱜᱚᱨᱚᱢ ᱠᱟᱞ ᱨᱮᱭᱟᱜ ᱥᱟᱢᱟᱱ ᱫᱚᱦᱚ ᱦᱩᱭᱩᱜ ᱠᱟᱱ ᱛᱟᱦᱮᱸᱫ, ᱱᱮᱛᱟᱨ ᱫᱚ ᱨᱟᱵᱟᱝ ᱨᱮᱭᱟᱜ ᱦᱚᱸ ᱥᱟᱢᱟᱱ ᱫᱚᱦᱚ ᱦᱩᱭᱩᱜ ᱠᱟᱱᱟ᱾ ᱱᱚᱜᱼᱚᱭ ᱡᱮᱢᱚᱱ ᱥᱟᱢᱟᱝ ᱨᱮ ᱢᱤᱫᱴᱟᱝ ᱤᱭᱟᱹ ᱢᱮᱱᱟᱜᱼᱟ, ᱯᱷᱩᱞ ᱥᱞᱤᱵᱷ ᱦᱩᱰᱤᱥ, ᱱᱚᱣᱟᱴᱟᱜ, ᱱᱚᱜᱼᱚᱭ ᱮᱠᱫᱚᱢ ᱥᱚᱥᱛᱟ ᱛᱮᱞᱮ ᱮᱢᱚᱜᱼᱟ ᱱᱚᱣᱟ ᱮᱠᱫᱚᱢ᱾ ᱡᱟᱦᱟᱸᱭ ᱡᱟᱦᱟᱸ ᱛᱤᱱᱟᱹᱜ ᱠᱚ ᱢᱮᱱᱟ, ᱵᱚᱥᱛᱟ ᱵᱚᱥᱛᱟ ᱞᱮ ᱵᱷᱮᱡᱟ ᱟᱠᱚᱣᱟ, ᱠᱳᱱᱳ ᱯᱨᱚᱵᱞᱮᱢ ᱵᱟᱝ ᱦᱩᱭᱩᱜᱼᱟ᱾ ᱱᱚᱣᱟ ᱠᱟᱱᱟ, ᱱᱚᱣᱟ ᱢᱤᱫᱴᱟᱝ ᱦᱩᱰᱤᱥ ᱢᱮᱱᱟᱜᱼᱟ, ᱱᱚᱜᱼᱚᱭ ᱟᱵᱚᱣᱟᱜ ᱴᱟᱢᱟᱠ ᱯᱨᱤᱱᱴ ᱢᱮᱱᱟᱜᱼᱟ᱾ ᱦᱮᱸ, ᱟᱨ ᱱᱚᱣᱟᱴᱟᱜ ᱱᱚᱜᱼᱚᱭ ᱡᱮᱢᱚᱱ ᱢᱮᱱᱟᱜᱼᱟ, ᱥᱟᱞ 1855, 1855 ᱥᱟᱞ ᱨᱮ ᱟᱵᱚᱣᱟᱜ ᱥᱤᱠᱲᱤ ᱵᱨᱤᱴᱤᱥ ᱥᱟᱶ ᱵᱚᱱ ᱛᱚᱯᱟᱜ ᱞᱮᱫᱟ, ᱴᱷᱤᱠ ᱜᱮᱭᱟ? ᱚᱱᱟ ᱨᱮᱭᱟᱜ ᱢᱤᱫᱴᱟᱝ ᱟᱨᱴ ᱱᱚᱣᱟ ᱨᱮ ᱪᱷᱟᱯᱟ ᱦᱩᱭ ᱠᱟᱱᱟ, ᱵᱩᱡᱽ ᱫᱟᱵᱤᱱ ᱥᱮ? ᱛᱚ ᱟᱵᱚᱣᱟᱜ ᱴᱤ ᱥᱟᱨᱴ ᱨᱮ ᱟᱵᱚ ᱚᱲᱟᱜ ᱫᱩᱣᱟᱹᱨ ᱪᱮᱫ ᱞᱮᱠᱟᱱ ᱵᱚᱱ ᱟᱨᱴ ᱵᱚᱱ ᱵᱮᱱᱟᱣ ᱠᱟᱫᱟ ᱥᱮᱫᱟᱭ ᱠᱷᱚᱱ, ᱴᱷᱤᱠ ᱟᱪᱷᱮ? ᱴᱤ ᱥᱟᱨᱴ ᱨᱮᱦᱚᱸ ᱚᱱᱟ ᱟᱨᱴ ᱟᱹᱜᱩ ᱨᱮᱭᱟᱜ ᱠᱩᱨᱩᱢᱩᱴᱩ ᱪᱟᱞᱟᱜ ᱠᱟᱱᱟ᱾ ᱛᱚ ᱢᱟᱱᱮ ᱟᱹᱰᱤ ᱵᱷᱟᱜᱮ ᱵᱩᱡᱽ ᱮᱱᱟ ᱟᱢ ᱥᱟᱶᱛᱮ ᱨᱚᱲ ᱠᱟᱛᱮ᱾ ᱟᱨ ᱡᱟᱦᱟᱸ ᱞᱮᱠᱟᱢ ᱞᱟᱹᱭ ᱠᱮᱫ ᱛᱟᱵᱚᱱᱟ, ᱟᱵᱚ ᱵᱤᱡᱽᱱᱮᱥ ᱨᱮ ᱵᱟᱵᱚᱱ ᱰᱮᱵᱷᱞᱚᱯ ᱠᱟᱱᱟ, ᱵᱟᱵᱚᱱ ᱞᱟᱦᱟᱜ ᱠᱟᱱᱟ᱾ ᱟᱢ ᱟᱹᱰᱤ ᱫᱤᱱ ᱠᱷᱚᱱᱟᱜ ᱠᱳᱨᱳᱱᱟ ᱠᱷᱚᱱᱟᱜ ᱵᱤᱡᱽᱱᱮᱥ ᱮᱫ ᱛᱟᱵᱚᱱᱟ᱾ ᱟᱢᱟᱜ ᱮᱠᱥᱯᱤᱨᱤᱭᱮᱱᱥ ᱠᱚ ᱡᱩᱫᱤᱢ ᱠᱟᱹᱴᱤᱡ ᱮᱢ ᱥᱮᱭᱟᱨ ᱠᱮᱭᱟ, ᱡᱟᱦᱟᱸᱭ ᱠᱚ ᱟᱵᱚᱨᱮᱱ ᱱᱟᱣᱟ ᱡᱩᱣᱟᱹᱱ ᱠᱚ ᱵᱤᱡᱽᱱᱮᱥ ᱨᱮᱠᱚ ᱦᱤᱡᱩᱜ ᱠᱟᱱᱟ, ᱩᱱᱠᱩ ᱵᱟᱠᱷᱨᱟ ᱡᱩᱫᱤ ᱫᱤᱥ ᱦᱩᱫᱤᱥ ᱠᱟᱹᱴᱤᱡ ᱮᱢ ᱪᱟᱞ ᱠᱮ ᱠᱷᱟᱱ᱾ ᱫᱮᱠᱷᱚ, ᱵᱤᱡᱽᱱᱮᱥ ᱨᱮ ᱢᱤᱫᱴᱟᱝ ᱠᱟᱛᱷᱟᱧ ᱢᱮᱱᱟ, ᱵᱤᱡᱽᱱᱮᱥ ᱮᱢᱚᱱ ᱢᱤᱫᱴᱟᱝ ᱯᱷᱤᱞᱰ ᱠᱟᱱᱟ, ᱤᱱᱥᱤᱠᱤᱭᱳᱨ ᱯᱷᱤᱞᱰ ᱠᱟᱱᱟ, ᱟᱯ ᱮᱱᱰ ᱰᱟᱣᱩᱱ ᱫᱚᱢᱮ ᱢᱮᱱᱟᱜᱼᱟ ᱵᱤᱡᱽᱱᱮᱥ ᱨᱮ᱾ ᱛᱮᱦᱮᱧ ᱡᱩᱫᱤ ᱟᱢ 1000 ᱴᱟᱠᱟᱢ ᱠᱟᱢᱟᱣ ᱠᱷᱟᱱ, ᱜᱟᱯᱟ 10 ᱴᱟᱠᱟᱢ ᱠᱟᱢᱟᱣᱟ, ᱛᱚ ᱚᱱᱟ 10 ᱴᱟᱠᱟ ᱠᱟᱢᱟᱣ ᱨᱮᱭᱟᱜ ᱥᱟᱢᱴᱟᱣ ᱦᱚᱸ ᱟᱵᱚ ᱫᱚᱦᱚ ᱦᱩᱭᱩᱜ ᱛᱟᱵᱚᱱᱟ, ᱴᱷᱤᱠ ᱟᱪᱷᱮ? ᱛᱟᱨᱯᱚᱨ ᱵᱮᱥᱤᱨ ᱵᱷᱟᱜᱽ ᱜᱮ ᱡᱟᱦᱟᱸᱭ ᱵᱚᱱ ᱦᱤᱡᱩᱜ ᱠᱟᱱᱟ, ᱵᱤᱡᱽᱱᱮᱥᱢᱮᱱ, ᱥᱟᱨᱵᱷᱤᱥ ᱦᱳᱞᱰᱟᱨ, ᱡᱟᱦᱟᱸᱭ ᱢᱟᱱᱤ ᱵᱮᱠᱜᱨᱟᱣᱩᱱᱰ ᱥᱴᱨᱚᱝ ᱜᱮᱛᱟ ᱠᱚᱣᱟ, ᱴᱷᱤᱠ ᱟᱪᱷᱮ, ᱩᱱᱠᱩ ᱯᱚᱠᱠᱷᱮ ᱫᱚ ᱴᱷᱤᱠ ᱜᱮᱭᱟ, ᱵᱟᱴ ᱟᱵᱚᱨᱮᱱ ᱡᱟᱦᱟᱸᱭ ᱵᱮᱵᱽᱥᱟᱫᱟᱨ ᱢᱮᱱᱟᱜ ᱠᱚᱣᱟ, ᱩᱱᱠᱩ ᱵᱮᱥᱤᱨ ᱵᱷᱟᱜᱽ ᱜᱮ ᱫᱷᱚᱨᱚ, ᱢᱟᱱᱛᱷᱞᱤ ᱤᱱᱠᱟᱢ ᱠᱚᱢ ᱜᱮᱛᱟ ᱠᱚᱣᱟ, ᱦᱮᱸ, ᱯᱷᱮᱢᱮᱞᱤ ᱠᱚ ᱥᱟᱨᱵᱷᱟᱭᱤᱵᱷ ᱫᱟ ᱢᱟᱴᱷ ᱠᱟᱹᱢᱤ ᱠᱟᱛᱮ, ᱮᱱᱛᱮ ᱨᱮᱦᱚᱸ ᱵᱤᱡᱽᱱᱮᱥ ᱵᱚᱱ ᱦᱩᱫᱤᱥ ᱫᱟ, ᱛᱚ ᱚᱱᱟ ᱠᱷᱮᱛᱨᱮ ᱫᱚ ᱛᱷᱚᱲᱟ ᱵᱚᱱ ᱰᱟᱣᱩᱱᱚᱜ ᱠᱟᱱᱟ᱾ ᱡᱩᱫᱤ ᱥᱟᱯᱳᱨᱴ ᱵᱟ ᱜᱚᱵᱷᱚᱨᱱᱢᱮᱱᱴ ᱛᱚᱨᱚᱯ ᱠᱷᱚᱱ ᱡᱩᱫᱤ ᱧᱟᱢᱚᱜ ᱠᱷᱟᱱ ᱚᱱᱠᱟᱱ ᱥᱠᱤᱢ, ᱛᱚ ᱚᱵᱚᱥᱥᱳᱭ ᱵᱚᱱ ᱫᱟᱲᱮᱭᱟᱜᱼᱟ᱾ ᱱᱤᱛ ᱟᱹᱰᱤ ᱵᱚᱱ ᱪᱷᱩᱴᱟᱹᱣ ᱠᱟᱱᱟ ᱵᱮᱵᱽᱥᱟ ᱨᱮ, ᱯᱚᱥᱩ ᱯᱟᱞᱚᱱ ᱵᱮᱵᱽᱥᱟ, ᱢᱚᱛᱞᱚᱵ ᱠᱤ ᱯᱚᱥᱩ ᱯᱟᱞᱚᱱ ᱫᱚ ᱪᱮᱫ ᱠᱚ ᱢᱮᱱᱟ, ᱥᱤᱢ, ᱥᱩᱠᱨᱤ, ᱦᱮᱸ, ᱢᱮᱨᱚᱢ, ᱚᱱᱟ ᱵᱮᱵᱽᱥᱟ ᱞᱟᱹᱴᱩ ᱟᱠᱟᱨ ᱛᱮ, ᱦᱩᱰᱤᱧ ᱢᱟᱪᱷᱟ ᱫᱚ ᱵᱟᱹᱧ ᱢᱮᱱᱫᱟ, ᱦᱩᱰᱤᱧ ᱢᱟᱪᱷᱟ ᱢᱮᱱ ᱞᱮᱠᱷᱟᱱ ᱤᱱᱠᱟᱢ ᱛᱷᱚᱲᱟ ᱠᱚᱢ ᱵᱚᱱ ᱧᱮᱞᱟ᱾ ᱞᱟᱹᱴᱩ ᱟᱠᱟᱨ ᱛᱮ ᱡᱩᱫᱤ ᱵᱚᱱ ᱠᱚᱨᱟᱣ ᱢᱟ, ᱛᱚ ᱞᱟᱹᱴᱩ ᱟᱠᱟᱨ ᱢᱚᱛᱞᱚᱵ ᱢᱟᱱᱤ ᱡᱮᱱᱟᱨᱮᱴ ᱫᱟᱲᱮᱭᱟᱜᱼᱟ ᱵᱚᱱ, ᱦᱮᱸ ᱥᱮ᱾ ᱛᱚ ᱱᱚᱣᱟ ᱜᱮ ᱪᱟᱞᱟᱜ ᱠᱟᱱᱟ, ᱧᱮᱞᱟᱵᱚᱱ ᱪᱮᱫ ᱦᱩᱭᱩᱜ ᱠᱟᱱᱟ, ᱦᱮᱸ᱾ ᱴᱷᱤᱠ ᱜᱮᱭᱟ, ᱟᱹᱰᱤ ᱟᱭᱢᱟ ᱥᱟᱨᱦᱟᱣ, ᱢᱟ ᱡᱚᱦᱟᱨ᱾ ᱢᱟ ᱡᱚᱦᱟᱨ᱾